ᱦᱚᱞᱟᱱᱚᱜ ᱵᱟᱹᱧ ᱦᱮᱡ ᱞᱮᱱ, ᱴᱷᱤᱠᱟᱹᱫᱟᱨ ᱫᱚ ᱪᱮᱫ ᱮ ᱢᱮᱱᱮᱫ ᱛᱟᱦᱮᱸᱜᱼᱟ? ᱪᱮᱫ ᱮ ᱢᱮᱱᱟ, ᱦᱮᱡ ᱪᱟᱦᱮ ᱵᱟᱢ ᱦᱤᱡᱩᱜ? ᱢᱟ, ᱴᱷᱤᱠᱟᱹᱫᱟᱨ ᱢᱟ ᱵᱟᱹᱱᱩᱭ᱾ ᱠᱚᱯᱤ ᱢᱟ ᱫᱚᱦᱚ ᱦᱚᱴᱚ ᱠᱟᱜ, ᱫᱮᱞᱟ ᱥᱮ ᱦᱟᱹᱡᱨᱤ ᱞᱟᱝ ᱧᱮᱞ᱾ ᱱᱚᱜᱼᱚᱭ ᱢᱤᱫ ᱫᱤᱱ ᱵᱟᱹᱧ ᱦᱮᱡ ᱞᱮᱱ, ᱦᱟᱹᱡᱨᱤ ᱢᱟᱭ ᱠᱟᱴᱟᱣ ᱠᱟᱜ ᱛᱤᱧ᱾ ᱟᱢ ᱢᱟ ᱵᱟᱢ ᱦᱤᱡᱩᱜ ᱨᱮᱦᱚᱸ ᱵᱟᱱᱟᱣ ᱠᱟᱛᱟᱢᱮ᱾ ᱟᱫᱚ ᱵᱟᱢ ᱵᱟᱲᱟᱭᱟ, ᱩᱱᱤ ᱢᱟ ᱤᱧ ᱰᱚᱲᱚ ᱵᱟᱨᱮ ᱨᱤᱥᱛᱟᱹᱫᱟᱨ ᱠᱟᱱᱮ᱾ ᱟᱪᱪᱷᱟ, ᱵᱟᱢ ᱦᱤᱡᱩᱜ ᱨᱮᱦᱚᱸ ᱚᱱᱟ ᱛᱤ ᱵᱟᱱᱟᱣ ᱠᱟᱛᱟᱢᱟ? ᱦᱮᱸ, ᱴᱷᱤᱠᱮᱢ ᱵᱩᱡᱷᱟᱹᱣ ᱠᱟᱫᱟ᱾ ᱡᱟᱦᱟᱸ ᱨᱮᱜᱮ ᱞᱟᱝ ᱠᱟᱹᱢᱤ, ᱢᱤᱫ ᱴᱟᱠᱟ ᱦᱚᱸ ᱵᱟᱢ ᱯᱷᱟᱥᱟᱣ ᱛᱟᱞᱟᱝ ᱪᱟᱹᱦᱤ᱾ ᱯᱷᱟᱥᱟᱣ ᱞᱮᱱᱠᱷᱟᱱ ᱵᱟᱲᱟᱭ ᱜᱮᱭᱟᱢ, ᱚᱲᱟᱜ ᱨᱮᱭᱟᱜ ᱥᱚᱢᱯᱚᱛᱤ ᱜᱮᱞᱟᱝ ᱩᱴᱷᱟᱹᱣ ᱤᱫᱤ ᱛᱟᱠᱚᱣᱟ᱾ ᱛᱤᱥ ᱦᱚᱸ ᱤᱧ ᱫᱚ ᱵᱟᱹᱧ ᱠᱟᱹᱢᱤ ᱞᱟᱜᱟᱣ ᱠᱟᱫᱟ ᱵᱟᱴᱷᱟ ᱨᱮᱫᱚ᱾ ᱟᱞᱜᱟ ᱜᱮᱭᱟ᱾ ᱫᱟᱭᱟ, ᱴᱷᱤᱠᱟᱹᱫᱟᱨ ᱫᱚ ᱱᱩᱠᱤᱱ ᱜᱮ ᱫᱚᱦᱚ ᱟᱠᱟᱫ ᱠᱤᱱᱟ ᱦᱟᱹᱡᱨᱤ ᱵᱟᱱᱟᱣ ᱞᱟᱹᱜᱤᱫ ᱫᱚ᱾ ᱟᱹᱞᱤᱧ ᱦᱚᱸ ᱱᱚᱣᱟ ᱵᱟᱴᱷᱟ ᱨᱮ ᱠᱟᱹᱢᱤ ᱞᱤᱧ ᱦᱮᱡ ᱟᱠᱟᱱᱟ, ᱫᱚᱦᱚ ᱞᱤᱧᱟ ᱵᱮᱱ ᱥᱮ ᱵᱟᱝ? ᱪᱮᱫᱟᱜ ᱵᱟᱝ, ᱦᱟᱱᱮ ᱠᱟᱹᱢᱤ ᱵᱮᱱ᱾ ᱦᱟᱱᱮ ᱤᱴᱟᱹ ᱠᱚᱢ ᱥᱟᱢᱴᱟᱣ ᱵᱮᱱ ᱫᱚ᱾ ᱮ ᱢᱟᱭᱟ, ᱠᱟᱹᱢᱤ ᱠᱤᱱ ᱞᱟᱹᱭᱟ ᱞᱟᱝ ᱠᱷᱟᱱ ᱫᱮᱞᱟ ᱞᱟᱝ ᱠᱟᱹᱢᱤᱭᱟ᱾ ᱧᱮᱞ ᱠᱤᱱ ᱢᱮᱥᱮ, ᱯᱩᱨᱟᱹ ᱠᱤᱱ ᱠᱟᱹᱢᱤ ᱠᱟᱱ᱾ ᱠᱟᱹᱢᱤ ᱢᱮᱭᱟ, ᱦᱟᱹᱨᱤ ᱞᱩᱲᱡᱩ, ᱢᱚᱡᱽ ᱜᱮ ᱫᱩᱲᱩᱵ ᱠᱟᱢ ᱵᱚᱭ ᱵᱚᱭ᱾ ᱵᱟᱹᱧ ᱵᱟᱲᱟᱭ᱾ ᱟᱪᱪᱷᱟ, ᱵᱟᱢ ᱵᱟᱲᱟᱭᱟ? ᱵᱟᱝ᱾ ᱡᱟᱦᱟᱸᱭ ᱠᱟᱹᱢᱤ ᱵᱟᱭ ᱵᱟᱲᱟᱭᱟ, ᱩᱱᱤ ᱴᱤᱢᱯᱩ ᱨᱮᱭᱟᱜ ᱦᱤᱥᱟᱹ ᱦᱚᱸ ᱵᱟᱭ ᱧᱟᱢᱟ᱾ ᱳᱭ, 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 ᱳᱭ᱾ ᱯᱮᱸᱫᱟ ᱯᱩᱸᱫᱟ, ᱱᱚᱣᱟ ᱫᱚ ᱪᱮᱫ ᱯᱮᱨᱮᱡ ᱮᱱᱟ ᱭᱟ? ᱴᱷᱤᱠᱟᱹᱫᱟᱨ ᱟᱰᱚ ᱠᱟᱱᱟ᱾ ᱦᱮᱸᱫᱟᱭᱟ ᱯᱩᱸᱫᱟ, ᱱᱚᱣᱟ ᱢᱟ ᱥᱮᱨᱢᱟ ᱫᱟᱜ ᱞᱮᱠᱟ ᱥᱚ ᱠᱟᱱ᱾ ᱥᱮᱨᱢᱟ ᱫᱟᱜ ᱵᱟᱠᱷᱟᱡ ᱪᱮᱫ ᱠᱟᱱᱟ ᱱᱚᱰᱮ ᱫᱚ? ᱴᱷᱤᱠᱟᱹᱫᱟᱨ ᱫᱚ ᱪᱮᱫ ᱢᱤᱫ ᱰᱨᱟᱢᱮ ᱟᱰᱚᱭᱟ? ᱞᱟᱡᱟᱣ ᱜᱮ᱾